ᱛᱮᱦᱮᱧᱟᱜ ᱵᱷᱤᱰᱤᱭᱳ ᱨᱮᱫᱚ ᱟᱹᱰᱤ ᱢᱟᱨᱟᱝ ᱫᱩᱠ ᱠᱷᱚᱵᱚᱨ ᱞᱟᱹᱭ ᱠᱟᱛᱮᱧ ᱦᱮᱡ ᱥᱮᱴᱮᱨ ᱟᱠᱟᱱᱟ᱾ ᱟᱨ ᱚᱱᱟ ᱫᱩᱠ ᱠᱷᱚᱵᱚᱨ ᱫᱚ ᱪᱮᱫ, ᱡᱟᱦᱟᱸᱭ ᱫᱚ ᱥᱟᱱᱛᱟᱞᱤ ᱯᱷᱤᱞᱢ ᱮᱞᱵᱟᱢ ᱤᱱᱰᱟᱥᱴᱨᱤ ᱨᱮ ᱡᱟᱱᱮ ᱢᱟᱱᱮ ᱥᱮᱨᱮᱧ ᱥᱤᱝᱜᱟᱨᱤᱭᱟᱹ, ᱡᱟᱦᱟᱸᱭᱟᱜ ᱥᱮᱨᱮᱧ ᱨᱟᱦᱟ ᱫᱚ ᱦᱟᱲᱟᱢ ᱵᱩᱲᱦᱤ ᱟᱨ ᱠᱷᱟᱥ ᱠᱟᱛᱮ ᱠᱚᱲᱟ ᱠᱩᱲᱤᱭᱟᱜ ᱢᱚᱱᱮ ᱨᱮ ᱫᱤᱱ ᱫᱤᱱᱮ ᱜᱩᱨᱞᱟᱹᱣ ᱵᱟᱲᱟᱭ ᱠᱟᱱᱟ, ᱡᱟᱦᱟᱸᱭᱟᱜ ᱜᱟᱵᱮ ᱨᱟᱥᱟ ᱞᱮᱠᱟᱱ ᱥᱮᱨᱮᱧ ᱛᱮᱫᱚ ᱠᱤᱝ ᱵᱷᱟᱭ ᱟᱨ ᱮᱢᱟᱱ ᱮᱢᱟᱱ ᱞᱮᱠᱟᱱ ᱦᱤᱨᱳ ᱠᱚ ᱥᱚᱨᱮᱥ ᱪᱟᱵᱟᱣ ᱟᱠᱟᱱᱟ᱾ ᱠᱩᱞᱢᱤ ᱫᱟᱨᱮ ᱞᱮᱠᱟ ᱮ ᱢᱟᱹᱭ ᱠᱩᱲᱤᱢ ᱦᱟᱨᱟᱭᱮᱱ, ᱦᱟᱨᱟᱭᱮᱱ, ᱦᱟᱨᱟᱭᱮᱱ᱾ ᱦᱟᱭ ᱠᱩᱞᱢᱤ ᱫᱟᱨᱮ ᱞᱮᱠᱟ ᱮ ᱢᱟᱹᱭ ᱠᱩᱲᱤᱢ ᱦᱟᱨᱟᱭᱮᱱ᱾ ᱰᱟᱺᱜᱩᱣᱟᱹ ᱠᱚᱲᱟ ᱠᱚᱭᱤᱡ ᱢᱟᱥᱮ ᱪᱟᱨᱟᱢ ᱵᱮᱱᱟᱣᱮᱱ᱾ ᱠᱩᱞᱢᱤ ᱫᱟᱨᱮ ᱞᱮᱠᱟ ᱮ ᱢᱟᱹᱭ ᱠᱩᱲᱤᱢ ᱦᱟᱨᱟᱭᱮᱱ᱾ ᱰᱟᱺᱜᱩᱣᱟᱹ ᱠᱚᱲᱟ ᱠᱚᱭᱤᱡ ᱢᱟᱥᱮ ᱪᱟᱨᱟᱢ ᱵᱮᱱᱟᱣᱮᱱ᱾ ᱢᱚᱱᱮ ᱫᱩᱧ ᱛᱮᱨᱟᱝ ᱞᱮᱱ ᱵᱩᱞᱟᱹᱝ ᱥᱟᱨ ᱛᱮ, ᱫᱩᱞᱟᱹᱲ ᱫᱚ ᱜᱟᱵᱟᱣᱮᱱ ᱵᱤᱱᱟᱹ ᱛᱟᱨ ᱛᱮ᱾ ᱢᱚᱱᱮ ᱫᱩᱧ ᱛᱮᱨᱟᱝ ᱞᱮᱱ ᱵᱩᱞᱟᱹᱝ ᱥᱟᱨ ᱛᱮ, ᱫᱩᱞᱟᱹᱲ ᱫᱚ ᱜᱟᱵᱟᱣᱮᱱ ᱵᱤᱱᱟᱹ ᱛᱟᱨ ᱛᱮ᱾ ᱥᱟᱱᱛᱟᱞᱤ ᱯᱷᱤᱞᱢ ᱮᱞᱵᱟᱢ ᱡᱟᱜᱟᱛ ᱨᱮᱱ ᱢᱟᱨᱟᱝ ᱥᱤᱝᱜᱟᱨ ᱵᱟᱥᱮᱱ ᱢᱩᱨᱢᱩ ᱫᱚ ᱟᱫᱚᱭ ᱵᱚᱸᱜᱟ ᱛᱟᱞᱟ ᱪᱩᱠᱟᱹᱣ ᱟᱠᱟᱱᱟ᱾ ᱦᱚᱞᱟ ᱢᱟᱱᱮ 8/6/2020 ᱦᱤᱞᱳᱜ ᱥᱮᱛᱟᱜ ᱵᱮᱲᱟ ᱟᱪᱠᱟ ᱜᱮ ᱵᱚᱦᱚᱜ ᱰᱷᱟᱱ ᱢᱟᱱᱮ ᱟᱹᱭᱠᱟᱹᱣ ᱞᱮᱫᱼᱟ ᱟᱨ ᱚᱱᱟ ᱟᱹᱭᱠᱟᱹᱣ ᱛᱮ ᱰᱟᱠᱛᱚᱨ ᱚᱲᱟᱜ ᱮ ᱪᱟᱞᱟᱜ ᱨᱮᱭᱟᱜ ᱮ ᱨᱤᱠᱟᱹ ᱞᱮᱫᱼᱟ᱾ ᱩᱱ ᱚᱠᱛᱚ ᱜᱮ ᱰᱟᱠᱛᱚᱨ ᱚᱲᱟᱜ ᱥᱮᱱ ᱛᱟᱭᱱᱚᱢ ᱰᱟᱠᱛᱚᱨ ᱠᱚ ᱞᱟᱹᱭ ᱠᱮᱫᱼᱟ ᱵᱟᱝᱢᱟ ᱵᱟᱥᱮᱱ ᱢᱩᱨᱢᱩ ᱫᱚ ᱟᱫᱚ ᱱᱤᱛᱚᱜ ᱫᱚ ᱱᱚᱣᱟ ᱫᱷᱩᱲᱤ ᱫᱷᱟᱹᱨᱛᱤ ᱠᱷᱚᱱᱮ ᱵᱟᱹᱜᱤᱭᱟᱜ ᱵᱚᱱᱟ᱾ ᱱᱤᱛ ᱦᱟᱹᱵᱤᱡ ᱛᱮ ᱥᱟᱱᱛᱟᱞᱤ ᱯᱷᱤᱞᱢ ᱮᱞᱵᱟᱢ ᱡᱟᱜᱟᱛ ᱨᱮ ᱵᱟᱥᱮᱱ ᱢᱩᱨᱢᱩ ᱜᱮ ᱚᱱᱠᱟᱱ ᱜᱟᱭᱚᱠ ᱮ ᱛᱟᱦᱮᱸ ᱠᱟᱱᱟ, ᱡᱟᱦᱟᱸᱭᱟᱜ ᱥᱮᱨᱮᱧ ᱫᱚ ᱱᱟᱦᱟᱜ ᱡᱩᱜᱽ ᱨᱮ ᱥᱚᱸᱫᱷᱟᱲ ᱵᱟᱦᱟ ᱞᱮᱠᱟ ᱢᱚᱦᱚᱠᱟᱣ ᱵᱟᱲᱟᱭ ᱠᱟᱱᱟ᱾ ᱵᱟᱥᱮᱱ ᱢᱩᱨᱢᱩᱣᱟᱜ ᱟᱛᱳ ᱴᱷᱤᱠᱟᱹᱱᱟ ᱢᱮᱱᱛᱮ ᱫᱚᱵᱚᱱ ᱵᱟᱰᱟᱭᱟ ᱟᱛᱳ ᱵᱟᱨᱟᱡᱤᱭᱟᱱᱤ, ᱯᱳᱥᱴ ᱵᱟᱝᱠᱟᱴᱤ, ᱥᱤᱴᱤ ᱨᱟᱭᱨᱟᱝᱯᱩᱨ, ᱢᱚᱭᱩᱨᱵᱷᱚᱸᱡᱽ ᱡᱤᱞᱟ, ᱳᱰᱤᱥᱟ ᱨᱮᱱ ᱛᱟᱦᱮᱸ ᱠᱟᱱᱟ, ᱡᱟᱦᱟᱸᱭ ᱫᱚ ᱱᱤᱛᱚᱜ ᱮ ᱵᱚᱸᱜᱟ ᱛᱟᱞᱟ ᱪᱩᱠᱟᱹᱣ ᱟᱠᱟᱱᱟ᱾ ᱡᱮᱭᱥᱮ ᱜᱮ ᱩᱱᱤᱭᱟᱜ ᱜᱚᱡ ᱠᱷᱚᱵᱚᱨ ᱵᱷᱟᱨᱚᱛ ᱫᱤᱥᱚᱢ ᱨᱮᱱ ᱟᱨ ᱮᱴᱟᱜ ᱮᱴᱟᱜ ᱠᱚ ᱯᱷᱤᱞᱢ ᱮᱠᱴᱟᱨ, ᱞᱟᱥᱮᱨ ᱦᱟᱛᱟᱝ ᱜᱟᱹᱠᱷᱩᱲᱤᱭᱟᱹ ᱠᱚᱠᱚ ᱵᱟᱲᱟᱭ ᱠᱟᱜᱼᱟ, ᱥᱮ ᱡᱟᱦᱟᱸᱭ ᱫᱚ ᱯᱷᱤᱞᱢ ᱮᱞᱵᱟᱢ ᱥᱤᱝᱜᱟᱨ ᱠᱚᱨᱮᱱ ᱵᱷᱟᱜᱮ ᱯᱷᱮᱱᱥ ᱠᱚ ᱛᱟᱦᱮᱸ ᱠᱟᱱᱟ, ᱩᱱᱠᱩ ᱠᱚᱠᱚ ᱵᱟᱲᱟᱭ ᱠᱟᱜᱼᱟ, ᱛᱚᱵᱮ ᱩᱱ ᱡᱚᱦᱚᱜ ᱫᱚ ᱜᱚᱴᱟ ᱵᱷᱟᱨᱚᱛ ᱫᱤᱥᱚᱢ ᱨᱮᱱ ᱡᱚᱛᱚ ᱦᱤᱨᱳ ᱦᱤᱨᱳᱭᱤᱱ ᱥᱮ ᱯᱷᱮᱱᱥ ᱠᱚ ᱟᱹᱰᱤ ᱫᱩᱠ ᱨᱮᱭᱟᱜ ᱠᱟᱛᱷᱟ ᱠᱚ ᱞᱟᱹᱭ ᱠᱟᱫᱟ᱾ ᱥᱟᱱᱛᱟᱞᱤ ᱨᱩᱥᱤᱠᱟ ᱯᱟᱦᱴᱟ ᱠᱷᱚᱱᱤᱧ ᱢᱮᱱᱟ, ᱥᱮ ᱥᱟᱱᱛᱟᱞᱤ ᱨᱩᱥᱤᱠᱟ ᱨᱮᱱ ᱧᱮᱧᱮᱞᱤᱭᱟᱹ ᱯᱮᱲᱟ ᱵᱚᱭᱦᱟ ᱴᱷᱮᱱ ᱤᱧ ᱟᱨᱚᱡᱚᱜᱼᱟ ᱡᱮ ᱢᱟᱨᱟᱝ ᱥᱤᱝᱜᱟᱨ ᱵᱟᱥᱮᱱ ᱢᱩᱨᱢᱩ ᱦᱟᱱᱟᱯᱩᱨᱤ ᱨᱮᱦᱚᱸ ᱱᱚᱝᱠᱟ ᱜᱮ ᱱᱟᱯᱟᱭ ᱥᱩᱠ ᱮ ᱛᱟᱦᱮᱱ, ᱥᱮ ᱟᱭᱟᱜ ᱱᱟᱯᱟᱭ ᱜᱩᱱ ᱛᱮ ᱦᱟᱱᱟᱯᱩᱨᱤ ᱨᱮᱦᱚᱸ ᱱᱚᱝᱠᱟ ᱜᱮ ᱟᱵᱚᱨᱮᱱ ᱦᱟᱯᱲᱟᱢ ᱠᱚᱣᱟᱜ ᱢᱚᱱᱮ ᱨᱮ ᱨᱟᱹᱥᱠᱟᱹᱭ ᱟᱹᱜᱩᱭ᱾ ᱢᱮᱱᱟᱹᱧ ᱵᱟᱥᱮᱱ ᱢᱩᱨᱢᱩ ᱡᱟᱦᱟᱸ ᱞᱮᱠᱟ ᱜᱮ ᱡᱤᱣᱮᱫ ᱨᱮ ᱡᱚᱛᱚ ᱞᱮᱠᱟᱱ ᱥᱟᱱᱛᱟᱞ ᱵᱚᱭᱦᱟ ᱠᱚᱣᱟᱜ ᱚᱱᱛᱚᱨ ᱢᱚᱱᱮ ᱨᱮᱢ ᱵᱟᱥᱟᱣ ᱟᱠᱟᱱ ᱛᱟᱦᱮᱱᱟ, ᱚᱱᱠᱟ ᱜᱮ ᱟᱢᱟᱜ ᱥᱮᱨᱮᱧ ᱨᱟᱦᱟ ᱫᱚ ᱠᱚᱪᱟ ᱨᱮᱭᱟᱜ ᱵᱟᱦᱟ ᱞᱮᱠᱟ ᱜᱮ ᱡᱟᱭᱡᱩᱜᱽ ᱡᱤᱭᱟᱹᱲ ᱛᱟᱦᱮᱱ ᱛᱟᱢᱟ᱾ ᱥᱟᱶᱛᱮ ᱩᱱᱤ ᱨᱮᱱ ᱵᱚᱭᱦᱟ ᱟᱨ ᱩᱱᱤ ᱨᱮᱱ ᱚᱲᱟᱜ ᱦᱚᱲ ᱞᱟᱹᱜᱤᱫ ᱛᱮᱦᱚᱧ ᱢᱮᱱᱟ, ᱟᱵᱚ ᱥᱟᱱᱛᱟᱞ ᱵᱚᱭᱦᱟ ᱡᱚᱛᱚ ᱠᱚ ᱢᱤᱞᱟᱹᱣ ᱠᱟᱛᱮ ᱪᱟᱸᱫᱚ ᱵᱚᱸᱜᱟ ᱴᱷᱮᱱ ᱟᱥᱤᱥ ᱵᱚᱱ ᱠᱚᱭᱟ, ᱡᱮᱢᱚᱱ ᱠᱤ ᱟᱡ ᱨᱮᱱ ᱥᱟᱨᱮᱡ ᱠᱟᱱ ᱯᱚᱨᱤᱵᱟᱨ ᱥᱩᱠ ᱨᱮᱠᱚ ᱛᱟᱦᱮᱱ ᱢᱟ ᱵᱟᱲᱮ᱾ ᱢᱟ ᱛᱟᱦᱞᱮ ᱱᱤᱭᱟᱹ ᱠᱚ ᱠᱟᱛᱷᱟ ᱢᱮᱱ ᱠᱟᱛᱮ ᱜᱮ ᱱᱚᱣᱟ ᱵᱷᱤᱰᱤᱭᱳ ᱫᱚᱧ ᱢᱩᱪᱟᱹᱫ ᱠᱟᱱᱟ᱾ ᱡᱚᱦᱟᱨ᱾